ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱥᱟᱱᱟᱢ ᱠᱚᱴᱷᱮᱱ ᱞᱮ ᱥᱟᱲᱟ ᱴᱤᱠᱟᱹ ᱜᱚᱰ ᱡᱚᱦᱟᱨ᱾ तो फिर गाइस, ये सब तो हो जाता है। फिर जैसा कि संथाल समाज में होता है, अपना पंचायत वगैरह भी हुआ है, मुखिया वगैरह भी इन्वॉल्व हुआ है, पुलिस वगैरह भी इन्वॉल्व हुआ है। तो शुरू में तो गाइस, पुलिस जो है हम लोग को मतलब बहुत टॉर्चर किया है। हम लोग को छोड़ो गाइस, पापा को बहुत ही ज़्यादा टॉर्चर किया है फ़ोन कर करके कि कौन घुसपैठ को आप लोग रखे हुए हैं जी, भगाइए जल्दी इसको, नहीं तो आप लोगों पे केस कर देंगे, ये कर देंगे, वो कर देंगे। तो बहुत ही ज़्यादा धमकी मिला है पुलिस के द्वारा। बट ये जो है वीज़ा पासपोर्ट में आई थी, तो हम लोगों को उतना टेंशन नहीं था। हमको तो टेंशन नहीं था कि हम लोग कोई इलीगल काम तो नहीं कर रहे हैं, और ये इलीगल तो इंडिया I नहीं है, तो हम लोग पुलिस वगैरह का धमकी से डर जाएं, ऐसा तो बात ही नहीं था। क्योंकि ये अपने मर्जी से यहाँ पे आई है, तो पुलिस का कोई राइट तो बनता नहीं है कि इसको मतलब जबरदस्ती भगा देगा इंडिया से। और ये यहाँ पे रह के शादी करने के पर्पज से आई है। इंडिया के संविधान में आर्टिकल 21 के तहत हर व्यक्ति को अपनी जिंदगी और पर्सनल लिबर्टी का अधिकार है। इसमें शादी के फैसले को अपनी मर्जी से करने का भी हक शामिल है। ये हक स्पेशल मैरिज एक्ट 1954 के अंडर भी दिया गया है, जिसमें दो व्यक्ति अपनी मर्जी से शादी कर सकते हैं, चाहे उनका धर्म या जाति अलग हो। ये सब गाइस, प्रॉब्लम जो है फेस करना पड़ा है। ये सब तो हम लोग वीडियो में बहुत ही कम बता रहे हैं आप लोगों को, 1 ही परसेंट बता रहे हैं। बाकी 99% जो है हम लोग क्या फेस किए हैं, क्या नहीं, वो तो मेरे घर वाले जानते हैं। ᱛᱮᱦᱮᱧ ᱫᱚ ᱢᱟᱱᱮ ᱟᱵᱚ ᱥᱚᱝᱵᱤᱫᱷᱟᱱ ᱨᱮᱱᱟᱜ ᱡᱟᱦᱟᱸ ᱥᱤᱥᱴᱮᱢ ᱠᱷᱟᱹᱛᱤᱨ ᱦᱚᱸ ᱛᱤᱱᱟᱹᱜ ᱦᱚᱲ ᱠᱚ ᱯᱟᱣᱟᱨ ᱵᱟᱹᱲᱛᱤᱜ ᱠᱟᱱ ᱛᱟᱠᱚᱣᱟ, ᱛᱤᱱᱟᱹᱜ ᱢᱟᱨᱟᱝ ᱟᱵᱚᱣᱟᱜ ᱥᱚᱢᱟᱡᱽ ᱨᱮ ᱥᱮ ᱥᱟᱶᱛᱟ ᱨᱮ, ᱥᱟᱱᱛᱟᱲ ᱥᱟᱶᱛᱟ ᱨᱮ ᱛᱤᱱ ᱢᱟᱨᱟᱝ ᱥᱚᱢᱚᱥᱥᱟ ᱥᱨᱤᱥᱴᱤᱜ ᱠᱟᱱᱟ ᱥᱮ ᱛᱤᱱ ᱢᱟᱨᱟᱝ ᱵᱟᱹᱲᱤᱡ ᱚᱱᱠᱟ ᱞᱮᱠᱟᱱᱟᱜ ᱦᱚᱭ ᱦᱤᱸᱥᱤᱫ ᱦᱤᱡᱩᱜ ᱠᱟᱱ ᱛᱟᱵᱚᱱᱟ᱾ ᱛᱚ ᱚᱱᱟ ᱠᱤᱪᱷᱩ ᱥᱤᱥᱴᱮᱢ ᱵᱚᱱ ᱧᱮᱞ ᱞᱮᱠᱷᱟᱱ ᱥᱮ, ᱢᱟᱱᱮ ᱤᱧ ᱫᱚ ᱚᱠᱟ ᱥᱤᱥᱴᱮᱢ ᱦᱚᱸ ᱠᱷᱟᱨᱟᱯ ᱫᱚ ᱵᱟᱹᱧ ᱢᱚᱱᱮᱭᱟᱜ ᱠᱟᱱᱟ, ᱠᱤᱱᱛᱩ ᱢᱤᱫᱴᱮᱱ ᱡᱟᱦᱟᱸ ᱡᱤᱱᱤᱥ ᱦᱩᱭᱩᱜ ᱠᱟᱱᱟ, ᱟᱢ ᱡᱩᱫᱤ ᱚᱸᱰᱮ ᱯᱟᱹᱣᱨᱟᱹᱢ ᱫᱚᱠᱟᱱ ᱠᱟᱜᱼᱟ, ᱯᱟᱹᱣᱨᱟᱹᱢ ᱫᱚᱠᱟᱱ ᱠᱟᱜ ᱠᱷᱟᱱ ᱫᱚ ᱦᱚᱲ ᱫᱚ ᱠᱟᱹᱴᱤᱡ ᱨᱮᱦᱚᱸ ᱮᱴᱨᱟᱠᱥᱚᱱ ᱫᱚ ᱪᱟᱞᱟᱜ ᱛᱟᱭ ᱜᱮᱭᱟ, ᱵᱟᱭ ᱧᱩᱭ ᱨᱮᱦᱚᱸ᱾ ᱟᱹᱰᱤ ᱪᱮᱦᱨᱟ ᱠᱚ ᱫᱩᱞ ᱞᱮᱫᱟ, ᱥᱩᱠᱨᱤ ᱪᱟᱠᱷᱱᱟ ᱠᱚ ᱫᱚᱦᱚ ᱠᱟᱫᱟ, ᱥᱩᱠᱨᱤ ᱡᱤᱞ ᱪᱟᱠᱷᱱᱟ ᱟᱹᱰᱤ ᱡᱩᱛ ᱧᱮᱞᱚᱜ ᱠᱟᱱ ᱫᱚ, ᱟᱨᱚ ᱥᱯᱨᱟᱭᱤᱴ ᱠᱚ ᱮᱢᱟᱜ ᱠᱟᱱᱟ᱾ ᱛᱟᱦᱚᱞᱮ ᱥᱟᱱᱟᱢ ᱦᱚᱲᱟᱜ ᱜᱮ ᱚᱸᱰᱮ ᱫᱚ ᱱᱚᱡᱚᱨ ᱫᱚ ᱪᱟᱞᱟᱜ ᱜᱮᱭᱟ᱾ ᱟᱨ ᱠᱤᱪᱷᱩ ᱦᱚᱲ ᱫᱚ ᱚᱸᱰᱮ ᱜᱮ ᱧᱮᱞ ᱠᱚᱢ ᱪᱟᱞᱟᱣ ᱠᱟᱱᱟ ᱠᱚ, ᱠᱤᱪᱷᱩ ᱦᱚᱲ ᱫᱚᱠᱚ ᱧᱩᱭᱮᱫᱟ᱾ ᱚᱱᱮ ᱚᱱᱠᱟ ᱜᱮ ᱟᱵᱚᱣᱟᱜ ᱥᱤᱥᱴᱮᱢ ᱨᱮᱦᱚᱸ ᱚᱱᱮ ᱚᱱᱠᱟᱣ ᱠᱟᱱᱟ᱾ ᱛᱚ ᱡᱟᱦᱟᱸ ᱥᱟᱝᱵᱤᱫᱷᱟᱱᱤᱠ ᱥᱤᱥᱴᱮᱢ ᱠᱚ ᱯᱷᱳᱞᱳᱭᱮᱫ ᱛᱟᱵᱚᱱᱟ, ᱩᱱᱤ ᱜᱤᱫᱽᱨᱟᱹ ᱡᱮᱢᱚᱱ ᱢᱮᱱ ᱮᱫᱟᱭ, ᱞᱟᱹᱭᱫᱟᱭ, ᱥᱚᱝᱵᱤᱫᱷᱟᱱ ᱨᱮ ᱱᱚᱣᱟ ᱥᱤᱥᱴᱮᱢ ᱢᱮᱱᱟᱜᱼᱟ, ᱥᱟᱱᱟᱢ ᱠᱤᱪᱷᱩ ᱚᱞ ᱢᱮᱱᱟᱜᱼᱟ ᱛᱚ, ᱡᱮ ᱡᱟᱦᱟᱸᱭ ᱠᱩᱲᱤ ᱜᱤᱫᱽᱨᱟᱹᱢ ᱟᱹᱜᱩ ᱫᱟᱲᱮᱭᱟᱭᱟ ᱟᱢ ᱫᱚ, ᱫᱷᱟᱨᱟ ᱦᱚᱸᱭ ᱞᱟᱹᱭ ᱠᱟᱜ ᱠᱟᱱᱟ, ᱱᱩᱱᱟᱹᱜ ᱫᱷᱟᱨᱟ ᱫᱷᱟᱨᱟ ᱛᱮ ᱟᱵᱚᱣᱟᱜ ᱥᱤᱥᱴᱮᱢ ᱢᱮᱱᱟᱜ ᱛᱟᱵᱚᱱᱟ, ᱡᱟᱦᱟᱸᱭ ᱠᱩᱲᱤ ᱜᱮᱢ ᱵᱟᱯᱞᱟ ᱫᱟᱲᱮᱭᱟᱭᱟ ᱟᱢ ᱫᱚ, ᱡᱟᱦᱟᱸᱭ ᱥᱟᱞᱟᱜ ᱜᱮᱢ ᱥᱚᱝᱥᱟᱨ ᱫᱟᱲᱮᱭᱟᱜᱼᱟ᱾ ᱚᱱᱠᱟᱜᱮ ᱤᱥᱟᱹᱭ ᱫᱷᱚᱨᱚᱢ ᱨᱮᱱ ᱦᱚᱲ ᱠᱚ, ᱩᱱᱠᱩ ᱠᱚᱦᱚᱸ ᱠᱚ ᱢᱮᱱ ᱮᱫᱟ ᱡᱮ ᱟᱢ ᱫᱚ ᱡᱟᱦᱟᱸᱴᱟᱜ ᱫᱷᱚᱨᱚᱢ ᱨᱮᱜᱮᱢ ᱥᱮᱱ ᱫᱟᱲᱮᱭᱟᱜᱼᱟ ᱟᱨᱮᱢ ᱢᱟᱱᱟᱣ ᱫᱟᱲᱮᱭᱟᱜᱼᱟ᱾ ᱠᱤᱱᱛᱩ ᱟᱢ ᱱᱤᱛᱚᱜ ᱱᱚᱰᱮ ᱟᱢ ᱵᱩᱡᱽ ᱛᱟᱢ, ᱵᱟᱱᱟᱨ ᱥᱮᱫ ᱛᱮᱜᱮᱧ ᱢᱮᱱ ᱮᱫᱟ, ᱡᱟᱦᱟᱸ ᱟᱢ ᱠᱷᱨᱤᱥᱴᱟᱱ ᱜᱚᱫᱚᱜ ᱠᱟᱱᱟᱢ ᱥᱮ ᱮᱴᱟᱜ ᱫᱷᱚᱨᱚᱢ ᱨᱮᱢ ᱪᱟᱞᱟᱣ ᱜᱚᱫᱚᱜ ᱠᱟᱱᱟ, ᱮᱴᱟᱜ ᱫᱷᱚᱨᱚᱢ ᱨᱮᱢ ᱪᱟᱞᱟᱣ ᱮᱱᱟ, ᱥᱟᱵ ᱠᱟᱜ ᱢᱮ, ᱴᱷᱤᱠ ᱜᱮᱭᱟ, ᱠᱤᱱᱛᱩ ᱪᱮᱫ ᱪᱤᱠᱟᱹᱭᱮᱱᱟ? ᱟᱵᱚᱨᱮᱱ ᱡᱟᱦᱟᱸᱭ ᱥᱟᱹᱨᱤ ᱥᱚᱴᱷᱤᱠ ᱵᱚᱸᱜᱟ ᱵᱩᱨᱩ, ᱩᱱᱠᱩ ᱫᱚ ᱵᱟᱝ ᱠᱚ ᱢᱩᱞ ᱫᱟᱲᱮᱭᱟᱢᱟ᱾ ᱟᱫᱚ ᱵᱚᱸᱜᱟ ᱵᱩᱨᱩ ᱥᱮᱫ ᱛᱮ ᱡᱩᱫᱤᱢ ᱧᱮᱞᱟ, ᱵᱚᱸᱜᱟ ᱵᱩᱨᱩ ᱛᱮᱜᱮ ᱩᱯᱨᱩᱢ, ᱵᱚᱸᱜᱟ ᱵᱩᱨᱩ ᱠᱷᱟᱹᱛᱤᱨ ᱜᱮᱛᱚ ᱦᱟᱱᱛᱮ ᱱᱟᱛᱮ ᱵᱚᱱ ᱵᱤᱪᱷᱤᱱᱱᱚᱜ ᱠᱟᱱᱟ, ᱫᱷᱚᱨᱚᱢ ᱵᱚᱱ ᱯᱚᱨᱤᱵᱚᱨᱛᱚᱱ ᱮᱫᱟ᱾ ᱦᱟᱸᱰᱮ ᱛᱟᱦᱮᱸ ᱞᱮᱱᱠᱷᱟᱱ ᱫᱚ ᱥᱩᱠ ᱥᱟᱱᱛᱤ ᱨᱮᱢ ᱛᱟᱦᱮᱱᱟ, ᱚᱱᱮ ᱚᱱᱠᱟ ᱥᱤᱥᱴᱮᱢ ᱟᱠᱟᱱᱟ᱾ ᱛᱚ ᱱᱤᱛᱚᱜ ᱱᱤᱭᱟᱹ ᱵᱚᱱ ᱵᱩᱡᱽ ᱢᱟ ᱡᱮ ᱟᱢ ᱫᱚ ᱤᱥᱟᱹᱭᱮᱱᱟᱢ ᱥᱮᱢ ᱦᱤᱱᱫᱩᱭᱮᱱᱟ ᱥᱮ ᱡᱟᱦᱟᱱᱟᱜ ᱫᱷᱚᱨᱚᱢ ᱨᱮᱜᱮᱢ ᱥᱮᱱ ᱮᱱᱟ, ᱚᱸᱰᱮ ᱫᱚ ᱩᱱ ᱥᱚᱢᱚᱭ ᱫᱚ ᱠᱤᱱᱛᱩ ᱟᱵᱚᱨᱮᱱ ᱡᱟᱦᱟᱸᱭ ᱥᱟᱹᱨᱤ ᱥᱚᱛ ᱵᱚᱸᱜᱟ ᱵᱩᱨᱩ, ᱟᱵᱚᱨᱮᱱ ᱥᱟᱹᱨᱤ ᱥᱟᱱᱛᱟᱲ ᱵᱚᱸᱜᱟ ᱵᱩᱨᱩ ᱫᱚ ᱚᱸᱰᱮ ᱫᱚ ᱵᱟᱝ ᱠᱚ ᱜᱚᱲᱚ ᱫᱟᱲᱮᱭᱟᱢᱟ ᱥᱮ ᱵᱟᱝ ᱠᱚ ᱩᱫᱽᱫᱷᱟᱹᱨ ᱫᱟᱲᱮᱭᱟᱢᱟ, ᱡᱟᱦᱟᱸ ᱛᱤᱱᱟᱹᱜ ᱫᱩᱠ ᱵᱤᱯᱚᱫ ᱨᱮᱢ ᱧᱩᱨᱩᱜ ᱨᱮᱦᱚᱸ᱾ ᱴᱷᱤᱠ ᱜᱮᱭᱟ, ᱚᱱᱠᱟ ᱠᱟᱛᱮᱫ ᱟᱥᱛᱮ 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 ᱥᱟᱱᱟᱢ ᱦᱚᱲ ᱵᱚᱱ ᱯᱚᱨᱤᱵᱚᱨᱛᱚᱱ, ᱦᱟᱱᱟ ᱱᱤᱭᱟᱹ ᱵᱚᱱ ᱯᱚᱨᱤᱵᱚᱨᱛᱚᱱ, ᱯᱚᱨᱤᱵᱚᱨᱛᱚᱱ ᱱᱟᱵᱚᱱ᱾ ᱛᱟᱨᱯᱚᱨᱮ ᱪᱮᱫ ᱦᱩᱭᱩᱜ ᱠᱟᱱᱟ? ᱟᱵᱚ ᱟᱵᱚ ᱛᱟᱞᱟ ᱨᱮᱜᱮ ᱠᱷᱟᱹᱯᱟᱹᱨᱤ ᱛᱟᱯᱟᱢ ᱦᱩᱭᱩᱜ ᱠᱟᱱᱟ, ᱢᱟᱯᱟᱜ ᱜᱚᱯᱚᱡ ᱦᱩᱭᱩᱜ ᱠᱟᱱᱟ, ᱢᱟᱯᱟᱜ ᱜᱚᱯᱚᱡ ᱦᱩᱭᱩᱜ ᱠᱟᱱᱟ, ᱠᱤᱱᱛᱩ ᱟᱵᱚᱨᱮᱱ ᱵᱚᱸᱜᱟ ᱵᱩᱨᱩ ᱫᱚ ᱚᱸᱰᱮ ᱫᱚ ᱵᱟᱝ ᱠᱚ ᱩᱫᱽᱫᱷᱟᱹᱨ ᱫᱟᱲᱮᱭᱟᱵᱚᱱ ᱠᱟᱱᱟ᱾ ᱠᱟᱨᱚᱱ ᱫᱚ ᱦᱩᱭᱩᱜ ᱠᱟᱱᱟ, ᱟᱵᱚᱨᱮᱱ ᱵᱚᱸᱜᱟ ᱵᱩᱨᱩ ᱫᱚᱵᱚᱱ ᱴᱷᱮᱞᱟᱣ ᱥᱟᱦᱟᱣ ᱟᱠᱟᱫ ᱠᱚᱛᱮ ᱮᱴᱟᱜ ᱵᱚᱸᱜᱟ ᱵᱩᱨᱩ ᱴᱷᱮᱱ ᱵᱚᱱ ᱢᱟᱱᱚᱛᱚᱜ ᱡᱚᱦᱟᱨᱚᱜ ᱠᱟᱱᱟ᱾ ᱠᱤᱱᱛᱩ ᱟᱵᱚ ᱪᱤᱠᱟᱹᱛᱮ ᱟᱵᱚ ᱵᱚᱱ ᱞᱟᱹᱭ ᱫᱟᱲᱮᱭᱟᱜᱼᱟ ᱡᱮ ᱱᱩᱭᱴᱟᱜ ᱵᱚᱸᱜᱟ ᱵᱩᱨᱩ ᱤᱧ ᱥᱟᱹᱨᱤ ᱥᱚᱛ ᱵᱷᱟᱵᱽᱛᱮ, ᱵᱷᱟᱞᱮ ᱵᱷᱟᱵᱽᱛᱮ ᱤᱧᱮ ᱫᱚᱦᱚᱧ ᱜᱮᱭᱟ? ᱪᱤᱠᱟᱹᱛᱮᱵᱚᱱ ᱵᱤᱥᱥᱟᱹᱥ ᱫᱟᱲᱮᱭᱟᱜᱼᱟ? ᱯᱷᱩᱞ ᱵᱤᱥᱥᱟᱹᱥ ᱪᱤᱠᱟᱹᱛᱮᱵᱚᱱ ᱫᱚᱦᱚ ᱫᱟᱲᱮᱭᱟᱜᱼᱟ? ᱥᱤᱥᱴᱮᱢ ᱫᱚ ᱢᱮᱱᱟᱜᱼᱟ ᱥᱮ, ᱢᱟᱱᱮ ᱡᱟᱦᱟᱸ ᱠᱚ ᱢᱮᱱ ᱠᱟᱫᱟ ᱥᱚᱝᱵᱤᱫᱷᱟᱱ ᱨᱮ, ᱚᱱᱟ ᱫᱚ ᱞᱟᱹᱭ ᱠᱟᱛᱮ ᱱᱚᱣᱟ ᱦᱟᱱᱟ ᱱᱤᱭᱟᱹ ᱨᱮᱢ ᱪᱟᱞᱟᱣ ᱫᱟᱲᱮᱭᱟᱜᱼᱟ, ᱠᱤᱱᱛᱩ ᱟᱢ ᱪᱮᱫ, ᱟᱢᱟᱜ ᱩᱭᱦᱟᱹᱨ ᱛᱮ ᱪᱮᱫ ᱮ ᱢᱮᱱ ᱮᱫᱟ? ᱱᱚᱣᱟ ᱩᱱᱤ ᱴᱷᱮᱱᱤᱧ ᱪᱟᱞᱟᱣ ᱞᱮᱠᱷᱟᱱ ᱤᱧ ᱵᱷᱟᱞᱮ ᱵᱷᱟᱵᱽᱛᱮ ᱫᱚᱦᱚᱧᱟᱭ ᱠᱤ? ᱦᱳᱭᱛᱳ ᱠᱤᱪᱷᱩ ᱫᱤᱱᱮ ᱫᱚᱦᱚ ᱠᱤᱫᱤᱧᱟ, ᱠᱤᱱᱛᱩ ᱤᱧᱟᱹᱜ ᱯᱟᱸᱡᱟ ᱞᱟᱹᱠᱛᱤ ᱠᱟᱱ ᱛᱤᱧᱟᱹ ᱥᱮ ᱵᱟᱝ? ᱤᱧ ᱨᱮᱱ ᱵᱚᱸᱜᱟ ᱵᱩᱨᱩ ᱯᱟᱸᱡᱟ ᱞᱟᱹᱠᱛᱤ ᱠᱟᱱ ᱛᱤᱧᱟᱹ ᱥᱮ ᱵᱟᱝ? ᱤᱧ ᱨᱮᱱ ᱵᱚᱸᱜᱟ ᱵᱩᱨᱩ ᱴᱷᱮᱱ ᱫᱚ, ᱤᱧ ᱨᱮᱱ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱴᱷᱮᱱ ᱥᱟᱹᱨᱤ ᱥᱚᱴᱷᱤᱠ ᱡᱩᱫᱤ ᱵᱷᱟᱵᱽ ᱛᱮᱧ ᱫᱮᱵᱟ ᱥᱮᱵᱟᱭ, ᱠᱤᱱᱛᱩ ᱩᱱᱤ ᱫᱚ ᱯᱷᱩᱞ ᱯᱟᱹᱛᱭᱟᱹᱣ ᱛᱟᱦᱮᱱ ᱛᱤᱧᱟᱹ, ᱦᱮᱸ, ᱤᱧ ᱵᱟᱧᱪᱟᱣᱤᱧ ᱜᱮᱭᱟᱭ᱾ ᱠᱤᱱᱛᱩ ᱮᱴᱟᱜ ᱵᱚᱸᱜᱟ ᱵᱩᱨᱩ ᱴᱷᱮᱱᱤᱧ ᱪᱟᱞᱟᱣ ᱞᱮᱱᱠᱷᱟᱱ ᱡᱚᱛᱚ ᱥᱮᱫ ᱛᱤᱧ ᱠᱟᱹᱵᱩᱜ ᱠᱟᱱᱟ᱾ ᱯᱩᱨᱟᱹ ᱯᱷᱩᱞ ᱵᱤᱥᱥᱟᱹᱥ ᱜᱮ ᱱᱩᱭᱤᱧ ᱮᱢᱟᱭ ᱠᱟᱱᱟ, ᱯᱷᱩᱞ ᱵᱤᱥᱥᱟᱹᱥ, ᱢᱚᱱᱮ ᱡᱤᱣᱤ ᱠᱷᱚᱱᱟᱜ ᱩᱡᱟᱹᱲ ᱠᱟᱛᱮ ᱫᱤᱞ ᱡᱟᱱ, ᱡᱷᱚᱛᱚ ᱦᱚᱲᱢᱚ ᱨᱮᱱᱟᱜ ᱡᱷᱚᱛᱚ ᱠᱤᱪᱷᱩᱧ ᱫᱟᱱᱟᱭ ᱠᱟᱱᱟ᱾ ᱮᱴᱟᱜ ᱫᱷᱚᱨᱚᱢ ᱨᱤᱧ ᱪᱟᱞᱟᱜ ᱠᱟᱱᱟ, ᱡᱷᱚᱛᱚ ᱠᱤᱪᱷᱩᱧ ᱫᱟᱱᱟᱭ ᱠᱟᱱᱟ᱾ ᱢᱟᱱᱮ ᱢᱤᱫᱴᱮᱱ ᱚᱲᱟᱜ ᱨᱮ ᱯᱩᱨᱟᱹᱧ ᱵᱚᱞᱚ ᱟᱫ ᱜᱚᱫᱚᱜ ᱠᱟᱱᱟ᱾ ᱟᱫᱚ ᱢᱟᱱᱮ ᱩᱰᱩᱠ ᱨᱮᱱᱟᱜ ᱨᱟᱥᱛᱟ ᱦᱚᱸ ᱵᱟᱹᱱᱩᱜ ᱛᱤᱧᱟᱹ᱾ ᱩᱰᱩᱠ ᱨᱮᱱᱟᱜ ᱨᱟᱥᱛᱟ ᱵᱟᱹᱱᱩᱜ ᱛᱤᱧ ᱠᱷᱟᱱ ᱫᱚ ᱪᱮᱫ ᱦᱩᱭᱩᱜ ᱠᱟᱱᱟ? ᱤᱧ ᱨᱮᱱ ᱡᱟᱦᱟᱸᱭ ᱵᱟᱧᱪᱟᱣ ᱛᱮᱱ ᱦᱚᱲ ᱠᱚ ᱛᱟᱦᱮᱸ ᱠᱟᱱᱟ, ᱩᱱᱠᱩ ᱦᱚᱸ ᱯᱟᱸᱡᱟ ᱫᱚ ᱵᱟᱝ ᱠᱚ ᱧᱟᱢᱤᱧ ᱠᱟᱱᱟ᱾ ᱪᱤᱠᱟᱹ ᱛᱮᱠᱚ ᱯᱟᱸᱡᱟᱧᱟ? ᱚᱲᱟᱜ ᱵᱷᱤᱛᱨᱤᱧ ᱵᱚᱞᱚ ᱟᱠᱟᱱ ᱫᱚ, ᱵᱚᱞᱚ ᱵᱷᱤᱛᱤᱨ ᱨᱮᱧ ᱵᱚᱞᱚ ᱟᱫ ᱟᱠᱟᱱᱟ᱾ ᱪᱤᱠᱟᱹ ᱛᱮᱠᱚ ᱯᱟᱸᱡᱟ ᱧᱟᱢᱤᱧᱟ? ᱵᱟᱝ ᱠᱚ ᱩᱰᱩᱠ ᱫᱟᱲᱮᱭᱟᱹᱧᱟ᱾ ᱛᱟᱦᱚᱞᱮ ᱚᱱᱠᱟ ᱠᱟᱛᱮ ᱪᱮᱫ ᱪᱤᱠᱟᱹᱜ ᱠᱟᱱᱟ? ᱵᱚᱞᱚ ᱪᱟᱵᱟᱭᱮᱱᱟᱹᱧ᱾ ᱛᱟᱦᱚᱞᱮᱧ ᱵᱚᱞᱚ ᱪᱟᱵᱟᱭᱮᱱ ᱠᱷᱟᱱ, ᱵᱚᱞᱚ ᱟᱫ ᱮᱱᱟᱹᱧ᱾ ᱟᱫ ᱞᱮᱱᱠᱷᱟᱱ ᱟᱫᱚ ᱪᱮᱫ ᱦᱚᱸ ᱫᱚ ᱪᱤᱠᱟᱹ ᱛᱮᱱᱟᱜ ᱵᱟᱹᱱᱩᱜ ᱛᱤᱧᱟᱹ᱾ ᱪᱮᱫ ᱦᱚᱸ ᱪᱤᱠᱟᱹ ᱛᱮᱱᱟᱜ ᱵᱟᱹᱱᱩᱜ ᱛᱤᱧ ᱠᱷᱟᱱ ᱫᱚ ᱟᱫᱚ ᱡᱟᱦᱟᱱᱟᱜ ᱜᱮ ᱜᱷᱚᱴᱟᱜ ᱠᱟᱱᱟ, ᱛᱚ ᱟᱞᱮ ᱟᱫᱚ ᱚᱱᱟᱜᱤᱧ ᱢᱚᱱᱮᱭᱟᱜ ᱠᱟᱱᱟ, ᱱᱚᱣᱟ ᱜᱮ ᱴᱷᱤᱠ ᱠᱟᱱᱟ, ᱱᱚᱣᱟᱴᱟᱜ ᱜᱮ ᱥᱟᱹᱨᱤ ᱠᱟᱱᱟ, ᱱᱚᱣᱟᱴᱟᱜ ᱜᱮ ᱡᱷᱚᱛᱚ ᱠᱤᱪᱷᱩ ᱠᱟᱱᱟ᱾ ᱛᱟᱦᱚᱞᱮ ᱚᱱᱠᱟᱱᱟᱜ ᱢᱤᱫᱴᱮᱱ ᱥᱤᱥᱴᱮᱢ ᱢᱤᱫᱴᱮᱱ ᱨᱮᱵᱚᱱ ᱦᱤᱡᱩᱜ ᱠᱟᱱᱟ᱾ ᱱᱤᱛᱚᱜ ᱟᱵᱚᱣᱟᱜ ᱡᱟᱦᱟᱸ ᱤᱱᱡᱚᱭ, ᱚᱱᱟ ᱤᱱᱡᱚᱭ ᱠᱷᱟᱹᱛᱤᱨ ᱜᱮ ᱟᱵᱚ ᱟᱫᱚ ᱵᱚᱱ ᱵᱟᱧᱪᱟᱣ ᱢᱮᱱᱟᱜ ᱵᱚᱱᱟ᱾ ᱟᱜᱟᱢ ᱱᱟᱜᱟᱢ ᱥᱮ ᱯᱟᱥᱴ ᱯᱷᱤᱭᱩᱪᱟᱨ ᱯᱨᱮᱡᱮᱱᱴ ᱨᱮ ᱢᱮᱱᱟᱜ ᱵᱚᱱᱟ᱾ ᱯᱟᱥᱴ ᱯᱷᱤᱭᱩᱪᱟᱨ ᱫᱚ ᱵᱟᱝᱵᱚᱱ ᱩᱭᱦᱟᱹᱨ ᱮᱫᱟ, ᱥᱮ ᱯᱷᱤᱭᱩᱪᱟᱨ ᱫᱚ ᱵᱟᱝᱵᱚᱱ ᱩᱭᱦᱟᱹᱨ ᱮᱫᱟ ᱟᱵᱚ ᱫᱚ᱾ ᱥᱚᱢᱚᱭ ᱥᱟᱯᱮᱠᱠᱷᱮ ᱚᱛᱤᱛ ᱦᱚᱸ ᱥᱮ ᱵᱷᱚᱵᱤᱥᱥᱚᱛ ᱦᱚᱸ ᱩᱭᱦᱟᱹᱨ ᱫᱚᱨᱠᱟᱨ᱾ ᱱᱤᱛᱚᱜ ᱟᱢ ᱢᱟᱭᱟᱝ ᱫᱟᱲᱮᱛᱮ, ᱢᱟᱭᱟᱝ ᱡᱳᱨᱛᱮ ᱟᱢ ᱫᱤᱠᱩ ᱪᱷᱟᱹᱛᱤᱠ, ᱥᱟᱱᱛᱟᱲ ᱠᱟᱱᱟᱢ, ᱫᱤᱠᱩ ᱪᱷᱟᱹᱛᱤᱠ ᱵᱟᱹᱦᱩᱢ ᱟᱹᱜᱩ ᱠᱮᱫᱮᱭᱟ, ᱵᱟᱹᱦᱩᱢ ᱟᱹᱜᱩ ᱠᱮᱫᱮᱭᱟ, ᱥᱚᱝᱥᱟᱨ ᱠᱮᱫᱟᱢ, ᱵᱤᱨᱟᱴ ᱥᱩᱠᱷᱤ ᱨᱮᱢ ᱛᱟᱦᱮᱸᱭᱮᱱᱟ, ᱟᱹᱰᱤ ᱥᱩᱠᱷᱤ ᱦᱩᱭᱱᱟ, ᱟᱹᱰᱤ ᱥᱩᱠ ᱨᱮᱢ ᱛᱟᱦᱮᱸᱭᱮᱱᱟ, ᱟᱹᱰᱤ ᱥᱟᱱᱛᱤ ᱨᱮᱢ ᱛᱟᱦᱮᱸᱭᱮᱱᱟ᱾ ᱛᱟᱨᱯᱚᱨᱮ ᱪᱮᱫ ᱪᱤᱠᱟᱹᱭᱮᱱᱟ? ᱟᱥᱛᱮ ᱟᱥᱛᱮ ᱟᱢᱨᱮᱱ ᱜᱤᱫᱽᱨᱟᱹᱭ ᱯᱟᱭᱫᱟᱭᱮᱱᱟ, ᱥᱮ ᱜᱤᱫᱽᱨᱟᱹᱢ ᱡᱟᱱᱟᱢ ᱠᱮᱫᱮᱭᱟ᱾ ᱜᱤᱫᱽᱨᱟᱹᱢ ᱡᱟᱱᱟᱢ ᱠᱮᱫᱮ ᱠᱷᱟᱱ ᱫᱚ ᱪᱮᱫ ᱪᱤᱠᱟᱹᱜᱼᱟ? ᱩᱱᱤ ᱦᱚᱸ ᱮᱴᱟᱜ ᱠᱚᱲᱟ ᱜᱤᱫᱽᱨᱟᱹ ᱥᱟᱞᱟᱜ ᱟᱞᱚᱭ, ᱥᱮ ᱠᱩᱲᱤ ᱜᱤᱫᱽᱨᱟᱹ ᱥᱟᱞᱟᱜ ᱨᱤᱞᱮᱥᱚᱱᱮ ᱡᱚᱲᱟᱣ ᱠᱮᱫᱟ᱾ ᱨᱤᱞᱮᱥᱚᱱᱮ ᱡᱚᱲᱟᱣ ᱠᱮᱫ ᱠᱷᱟᱱ, ᱥᱟᱹᱜᱟᱹᱭᱮ ᱡᱚᱲᱟᱣ ᱠᱮᱫ ᱠᱷᱟᱱ ᱪᱮᱫ ᱪᱤᱠᱟᱹᱭᱮᱱᱟ? ᱚᱱᱠᱟ ᱠᱤᱱ ᱟᱺᱜᱤᱨ ᱮᱱᱟ᱾ ᱟᱺᱜᱤᱨ ᱠᱟᱛᱮ ᱪᱮᱫ ᱪᱤᱠᱟᱹᱭᱮᱱᱟ? ᱵᱩᱡᱽ ᱧᱟᱢ ᱠᱮᱫᱟ ᱠᱚ ᱡᱮ ᱱᱩᱭ ᱫᱚ, ᱟᱡ ᱟᱭᱳ ᱫᱚ ᱢᱩᱥᱞᱤᱢ ᱠᱟᱱᱟᱭ ᱟᱨ ᱠᱚᱲᱟ ᱦᱚᱯᱚᱱ ᱫᱚ ᱥᱟᱱᱛᱟᱲ ᱠᱟᱱᱟᱭ᱾ ᱛᱟᱦᱞᱮ ᱟᱠᱚ ᱚᱲᱟᱜ ᱦᱚᱲ ᱦᱚᱸ ᱵᱟᱝ ᱠᱚ ᱨᱟᱹᱡᱤ ᱞᱮᱱᱟ᱾ ᱛᱟᱨᱯᱚᱨᱮ ᱪᱮᱫ ᱧᱟᱢᱚᱜ ᱠᱟᱱᱟ, ᱱᱚᱝᱠᱟ ᱧᱮᱞ ᱧᱮᱯᱮᱞ ᱠᱟᱛᱮ ᱡᱩᱫᱤᱢ ᱵᱟᱯᱞᱟᱜᱼᱟ, ᱩᱱ ᱥᱚᱢᱚᱭ ᱦᱚᱸ ᱟᱭᱳ ᱵᱟᱵᱟ ᱠᱚ ᱵᱟᱪᱷᱟᱣ ᱠᱤᱱᱟᱹ, ᱥᱟᱱᱛᱟᱲ ᱠᱟᱱᱟᱭ, ᱢᱩᱥᱞᱤᱢ ᱠᱟᱱᱟᱭ, ᱛᱟᱦᱞᱮ ᱪᱤᱠᱟᱹᱛᱮ ᱱᱚᱰᱮ ᱫᱚ ᱠᱩᱲᱤ ᱜᱤᱫᱽᱨᱟᱹ ᱞᱮ ᱮᱢᱮᱭᱟ, ᱥᱮ ᱱᱩᱠᱩ ᱨᱮᱱ ᱠᱩᱲᱤ ᱜᱤᱫᱽᱨᱟᱹ ᱪᱤᱠᱟᱹ ᱛᱮᱞᱮ ᱟᱹᱜᱩᱭᱮᱭᱟ ᱟᱞᱮ ᱚᱲᱟᱜ ᱛᱮ, ᱚᱲᱟᱜ ᱜᱷᱟᱨᱚᱸᱡᱽ ᱛᱮ? ᱚᱸᱰᱮ ᱢᱤᱫᱴᱮᱱ ᱠᱚᱥᱪᱮᱱ ᱥᱟᱣᱟᱞ ᱛᱳᱭᱨᱤᱜ ᱠᱟᱱᱟ᱾ ᱛᱟᱦᱞᱮ ᱱᱤᱡᱮᱨᱟᱜ ᱤᱱᱡᱚᱭ ᱞᱟᱹᱜᱤᱫ, ᱱᱤᱡᱮᱨᱟᱜ ᱥᱩᱠ ᱞᱟᱹᱜᱤᱫ, ᱱᱤᱡᱮᱨᱟᱜ ᱨᱮ ᱱᱤᱡᱮ ᱥᱮ ᱱᱤᱡᱮᱨᱮᱱ ᱜᱤᱫᱽᱨᱟᱹᱣᱟᱜ ᱯᱷᱤᱭᱩᱪᱟᱨ ᱮᱢ ᱱᱚᱥᱴᱚ ᱠᱮᱫ ᱛᱟᱭᱟ, ᱛᱤᱱ ᱢᱟᱨᱟᱝ ᱢᱤᱫᱴᱮᱱ ᱯᱟᱯ ᱠᱟᱹᱢᱤᱢ ᱠᱚᱨᱟᱣ ᱠᱮᱫᱟ᱾ ᱩᱱᱤᱭᱟᱜ ᱢᱤᱫᱴᱮᱱ 60 ᱵᱚᱪᱷᱚᱨ ᱥᱮ 100 ᱵᱚᱪᱷᱚᱨ ᱡᱚᱛ ᱫᱤᱱᱮ ᱵᱟᱧᱪᱟᱜᱼᱟ, ᱚᱱᱟ ᱩᱱᱫᱤᱱ ᱢᱟᱹᱱᱢᱤ ᱡᱤᱭᱚᱱ ᱠᱟᱛᱮ ᱪᱤᱠᱟᱹᱛᱮ ᱵᱟᱧᱪᱟᱣ ᱠᱟᱛᱮ ᱛᱟᱦᱮᱱᱟᱭ? ᱢᱟᱹᱱᱢᱤ ᱨᱩᱯ ᱛᱮ ᱪᱤᱠᱟᱹᱛᱮ ᱵᱟᱧᱪᱟᱣ ᱠᱟᱛᱮ ᱛᱟᱦᱮᱱᱟᱭ? ᱩᱱᱤ ᱛᱚ ᱫᱤᱥᱚᱢ ᱫᱩᱱᱤᱭᱟᱹ ᱨᱮ ᱦᱤᱡᱩᱜ ᱟᱭ, ᱥᱟᱱᱟᱢ ᱦᱚᱲ ᱥᱟᱞᱟᱜ ᱨᱚᱯᱚᱲᱚᱜᱼᱟᱭ, ᱢᱮᱥᱟᱜ ᱟᱭ, ᱛᱟᱦᱞᱮ ᱪᱤᱠᱟᱹᱛᱮ ᱢᱮᱥᱟ ᱠᱟᱛᱮ ᱛᱟᱦᱮᱱᱟᱭ? ᱥᱟᱱᱟᱢ ᱦᱚᱲᱟᱜ ᱢᱮᱫ ᱨᱮ ᱛᱚ ᱩᱱᱤ ᱛᱚ ᱢᱤᱫᱴᱮᱱ ᱯᱟᱯ ᱢᱮᱱᱛᱮ ᱥᱮ ᱵᱳᱡᱷᱟ ᱢᱮᱱᱛᱮ ᱠᱚ ᱩᱯᱨᱩᱢᱮᱭᱟ, ᱦᱮᱸ ᱥᱮ ᱵᱟᱝ? ᱛᱟᱨᱯᱚᱨᱮ ᱱᱤᱛᱚᱜ ᱡᱟᱦᱟᱸᱭ ᱤᱥᱟᱹᱭ ᱨᱮᱱ ᱦᱚᱲ ᱠᱚ, ᱡᱟᱦᱟᱸ ᱠᱚ ᱤᱥᱟᱹᱭ ᱠᱟᱱᱟ, ᱚᱱᱠᱟ ᱠᱟᱛᱮ ᱜᱮ ᱩᱱᱠᱩ ᱦᱚᱸᱠᱚ ᱤᱥᱟᱹᱭ ᱫᱷᱚᱨᱚᱢ ᱨᱮᱠᱚ ᱥᱮᱱ ᱟᱫ ᱟᱠᱟᱱᱟ᱾ ᱟᱨ ᱱᱤᱛᱚᱜ ᱤᱝᱨᱮᱡᱽ ᱠᱚᱣᱟᱜ ᱢᱟᱭᱟᱝ ᱠᱚ ᱦᱟᱹᱴᱤᱧ ᱟᱠᱟᱫ ᱠᱚᱣᱟ᱾ ᱛᱟᱦᱞᱮ ᱤᱝᱨᱮᱡᱟᱜ ᱢᱟᱭᱟᱝ ᱟᱨ ᱥᱟᱱᱛᱟᱲᱟᱜ ᱢᱟᱭᱟᱝ ᱢᱮᱥᱟ ᱞᱮᱱᱠᱷᱟᱱ ᱪᱮᱫ ᱪᱤᱠᱟᱹᱜᱼᱟ? ᱛᱟᱦᱞᱮ ᱴᱟᱱ ᱫᱚ ᱠᱚᱲᱟ ᱜᱤᱫᱽᱨᱟᱹ ᱥᱮᱫ ᱜᱮ ᱪᱟᱞᱟᱜᱼᱟ, ᱢᱟᱱᱮ ᱠᱚᱲᱟ ᱜᱤᱫᱽᱨᱟᱹ ᱥᱮᱫ ᱴᱟᱱ ᱪᱟᱞᱟᱜᱼᱟ, ᱢᱟᱱᱮ ᱤᱝᱨᱮᱡᱽ ᱥᱮᱫ ᱜᱮ ᱵᱮᱥᱤ ᱴᱟᱱ ᱪᱟᱞᱟᱜᱼᱟ, ᱥᱟᱱᱛᱟᱲ ᱥᱮᱫ ᱫᱚ ᱵᱟᱝ ᱦᱤᱡᱩᱜᱼᱟ ᱴᱟᱱ᱾ ᱚᱱᱟ ᱠᱷᱟᱹᱛᱤᱨ ᱜᱮ ᱤᱝᱨᱮᱡᱽ ᱥᱮ ᱤᱥᱟᱹᱭ ᱫᱷᱚᱨᱚᱢ ᱨᱮᱱ ᱦᱚᱲ ᱠᱚᱫᱚ ᱚᱞᱪᱤᱠᱤ ᱠᱚ ᱵᱤᱨᱳᱫᱷ ᱮᱫᱟ᱾ ᱚᱱᱮ ᱚᱱᱠᱟ ᱠᱟᱱᱟ ᱥᱤᱪᱩᱭᱮᱥᱚᱱ, ᱥᱮ ᱚᱱᱠᱟ ᱞᱮᱠᱟ ᱫᱤᱥᱚᱢ ᱪᱟᱞᱟᱜ ᱠᱟᱱ ᱛᱟᱵᱚᱱᱟ, ᱡᱚᱛᱚ ᱠᱚ ᱢᱮᱥᱟᱞᱚᱜ ᱠᱟᱱ ᱛᱟᱵᱚᱱᱟ, ᱵᱷᱮᱡᱟᱞᱚᱜ ᱠᱟᱱ ᱛᱟᱵᱚᱱᱟ ᱠᱚ᱾ ᱵᱷᱮᱡᱟᱞ ᱠᱷᱟᱹᱛᱤᱨ ᱜᱮ ᱟᱵᱚ ᱫᱚᱵᱚᱱ ᱰᱟᱢᱟᱰᱳᱞ ᱪᱟᱵᱟᱜ ᱠᱟᱱᱟ, ᱟᱵᱚᱣᱟᱜ ᱚᱥᱛᱤᱛᱛᱚ ᱵᱟᱝ ᱛᱟᱦᱮᱱ ᱠᱟᱱ ᱛᱟᱵᱚᱱᱟ, ᱥᱟᱱᱟᱢ ᱠᱤᱪᱷᱩ ᱟᱫ ᱪᱟᱵᱟᱜ ᱠᱟᱱ ᱛᱟᱵᱚᱱᱟ᱾ ᱛᱟᱦᱚᱞᱮ ᱤᱧ ᱫᱩᱧ ᱢᱮᱱᱟ ᱡᱮ ᱱᱚᱣᱟ ᱠᱚ ᱥᱤᱥᱴᱮᱢ, ᱡᱟᱦᱟᱸ ᱠᱚ ᱥᱚᱝᱵᱤᱫᱷᱟᱱ ᱨᱮ ᱡᱟᱦᱟᱸ ᱥᱤᱥᱴᱮᱢ, ᱚᱱᱟ ᱦᱚᱸ ᱯᱷᱚᱞᱳᱭ ᱛᱟᱵᱚᱱ ᱯᱮ, ᱠᱤᱱᱛᱩ ᱟᱵᱚᱣᱟᱜ ᱡᱟᱦᱟᱸ ᱢᱟᱹᱡᱷᱤ ᱟᱹᱨᱤ ᱡᱟᱦᱟᱸ ᱥᱤᱥᱴᱮᱢ ᱢᱮᱱᱟᱜᱼᱟ, ᱚᱱᱟ ᱟᱵᱚ ᱵᱚᱱ ᱵᱮᱱᱟᱣ ᱨᱟᱠᱟᱵ ᱢᱟ᱾ ᱥᱟᱹᱨᱤ ᱥᱚᱴᱷᱤᱠ ᱵᱷᱟᱵᱽᱛᱮ ᱟᱵᱚ ᱚᱱᱠᱟ ᱞᱮᱠᱟ ᱥᱤᱥᱴᱮᱢ ᱟᱵᱚ ᱦᱚᱸᱵᱚᱱ ᱵᱮᱱᱟᱣ ᱢᱟ᱾ ᱛᱚ ᱟᱵᱚ ᱡᱟᱦᱟᱸ ᱥᱚᱝᱵᱤᱫᱷᱟᱱ ᱨᱮᱱᱟᱜ ᱥᱤᱥᱴᱮᱢ, ᱡᱟᱦᱟᱸ ᱫᱤᱠᱩ ᱪᱷᱟᱹᱛᱤᱠᱟᱜ ᱡᱟᱦᱟᱸ ᱥᱤᱥᱴᱮᱢ, ᱚᱱᱟ ᱨᱮᱫᱚ ᱟᱵᱚ ᱵᱟᱝ ᱵᱚᱱ ᱛᱟᱦᱮᱱᱟ᱾ ᱚᱱᱟ ᱵᱚᱱ ᱢᱟᱱᱟᱣᱟ, ᱠᱤᱱᱛᱩ ᱟᱵᱚᱣᱟᱜ ᱡᱟᱦᱟᱸ ᱥᱤᱥᱴᱮᱢ ᱚᱱᱟᱴᱟᱜ ᱵᱮᱥᱤ ᱜᱟᱱ ᱛᱮᱵᱚᱱ ᱢᱟᱱᱟᱣᱟ᱾ ᱡᱟᱦᱟᱸ ᱞᱮᱠᱟ ᱟᱵᱚ ᱥᱤᱥᱴᱮᱢ ᱵᱚᱱ ᱫᱚᱦᱚᱭ ᱛᱟᱵᱚᱱ ᱚᱱᱠᱟ ᱞᱮᱠᱟ ᱵᱚᱱ ᱢᱟᱱᱟᱣᱟ᱾ ᱛᱚ ᱚᱱᱟᱜᱤᱧ ᱢᱮᱱᱟ ᱤᱧ ᱫᱚ, ᱱᱤᱛᱚᱜ ᱡᱟᱦᱟᱸ ᱟᱵᱚᱨᱮᱱ ᱢᱟᱨᱟᱝ ᱱᱟᱭᱠᱮ ᱵᱟᱵᱟ ᱠᱟᱹᱱᱩ ᱠᱤᱥᱠᱩ ᱜᱚᱢᱠᱮ ᱛᱟᱹᱠᱤᱱ ᱢᱮᱱᱟᱜ ᱠᱤᱱᱟᱹ, ᱵᱷᱟᱜᱟᱲ ᱨᱮᱱ ᱱᱟᱭᱠᱮ ᱵᱟᱵᱟ, ᱛᱚ ᱩᱱᱠᱤᱱ ᱴᱷᱮᱱ ᱤᱧᱟᱹᱜ ᱟᱨᱫᱟᱥ ᱡᱮ ᱚᱱᱠᱟ ᱞᱮᱠᱟᱱᱟᱜ ᱡᱟᱦᱟᱸ ᱛᱤᱱᱟᱹᱜ ᱥᱤᱥᱴᱮᱢ ᱟᱵᱚ ᱵᱮᱱᱟᱣ ᱛᱟᱵᱚᱱ ᱯᱮ, ᱟᱨ ᱚᱱᱠᱟ ᱞᱮᱠᱟᱱᱟᱜ ᱥᱤᱥᱴᱮᱢ ᱛᱮ ᱥᱟᱱᱟᱢ ᱦᱚᱲ ᱵᱚᱱ ᱵᱮᱱᱟᱣ, ᱟᱵᱚᱨᱮᱱ ᱜᱨᱩᱯ ᱵᱚᱱ ᱵᱮᱱᱟᱣ ᱠᱚᱣᱟ, ᱚᱱᱠᱟ ᱞᱮᱠᱟ ᱟᱵᱚ ᱢᱟᱹᱡᱷᱤ ᱟᱹᱨᱤ ᱥᱤᱥᱴᱮᱢ ᱚᱱᱠᱟ ᱞᱮᱠᱟ ᱵᱚᱱ ᱵᱮᱱᱟᱣ ᱛᱟᱵᱚᱱᱟ, ᱟᱨ ᱚᱱᱠᱟ ᱞᱮᱠᱟ ᱵᱚᱱ ᱛᱳᱭᱨᱤ ᱠᱟᱜᱼᱟ ᱥᱟᱱᱟᱢ ᱦᱚᱲ᱾ ᱟᱨ ᱢᱤᱫᱴᱮᱱ ᱨᱚᱲ ᱟᱲᱟᱝ ᱛᱮ ᱥᱮ ᱢᱤᱫᱴᱮᱱ ᱱᱤᱛᱤ ᱛᱮᱜᱮ ᱵᱚᱱ ᱛᱟᱲᱟᱢᱟ ᱥᱟᱱᱟᱢ ᱦᱚᱲ᱾ ᱦᱟᱱᱟ ᱱᱤᱭᱟᱹ ᱠᱟᱛᱷᱟ ᱛᱮᱫᱚ ᱵᱟᱵᱚᱱ ᱛᱟᱲᱟᱢᱟ, ᱦᱟᱹᱱᱤ ᱱᱤᱭᱟᱹ ᱠᱟᱛᱷᱟ ᱵᱚᱱ ᱡᱚᱲᱟᱣᱟ ᱢᱤᱫ ᱴᱷᱮᱱ, ᱢᱤᱫ ᱴᱷᱮᱱ ᱡᱚᱲᱟᱣ ᱠᱟᱛᱮ ᱚᱠᱟᱴᱟᱜ ᱥᱟᱹᱦᱤ ᱠᱟᱱᱟ, ᱚᱠᱟᱴᱟᱜ ᱥᱚᱴᱷᱤᱠ ᱵᱷᱟᱵᱽᱛᱮ ᱵᱤᱪᱟᱹᱨᱚᱜ ᱠᱟᱱᱟ, ᱚᱱᱟᱴᱟᱜ ᱨᱟᱥᱛᱟ ᱛᱮᱵᱚᱱ ᱛᱟᱲᱟᱢᱟ᱾ ᱮᱸᱰᱮᱠᱷᱟᱱ ᱜᱮ ᱟᱵᱚ ᱵᱚᱱ ᱡᱩᱢᱤᱫ ᱫᱟᱲᱮᱭᱟᱜᱼᱟ, ᱟᱵᱚᱣᱟᱜ ᱩᱱᱱᱚᱛᱤ ᱦᱚᱸ ᱦᱩᱭ ᱫᱟᱲᱮᱭᱟᱜᱼᱟ, ᱟᱵᱚᱣᱟᱜ ᱫᱤᱥᱚᱢ ᱨᱮ ᱟᱵᱚ ᱵᱚᱱ ᱨᱟᱡᱽ ᱫᱟᱲᱮᱭᱟᱜᱼᱟ᱾ ᱚᱱᱟᱜᱮ ᱤᱧ ᱫᱩᱧ ᱢᱮᱱᱟ᱾ ᱵᱟᱠᱷᱟᱱ ᱫᱚ ᱟᱵᱚᱨᱮᱱ ᱥᱟᱱᱛᱟᱲ ᱠᱚ ᱡᱚᱛᱚ ᱠᱚ ᱪᱷᱤᱛᱤ ᱵᱤᱛᱤᱜ ᱠᱟᱱᱟ, ᱦᱟᱱᱛᱮ ᱱᱟᱛᱮᱜ ᱠᱟᱱᱟ ᱠᱚ, ᱦᱟᱞᱟ ᱰᱟᱞᱮᱜ ᱠᱟᱱᱟ ᱠᱚ, ᱠᱤᱱᱛᱩ ᱟᱥᱚᱞ ᱢᱮᱱ ᱪᱮᱫ ᱡᱟᱹᱲ, ᱪᱮᱫ ᱯᱨᱚᱵᱞᱮᱢ ᱥᱮ ᱥᱚᱢᱚᱥᱥᱟ ᱨᱮᱱᱟᱜ ᱪᱮᱫ ᱡᱟᱹᱲ ᱠᱟᱱᱟ, ᱚᱱᱟ ᱜᱮ ᱵᱟᱝᱵᱚᱱ ᱵᱩᱡᱽ ᱫᱟᱲᱮᱭᱟᱜ ᱠᱟᱱᱟ᱾ ᱥᱚᱢᱚᱥᱥᱟ ᱨᱮᱱᱟᱜ ᱡᱟᱹᱲ ᱫᱚ ᱦᱩᱭᱩᱜ ᱠᱟᱱᱟ ᱟᱵᱚᱣᱟᱜ ᱢᱟᱹᱡᱷᱤ ᱟᱹᱨᱤ ᱥᱤᱥᱴᱮᱢ, ᱡᱟᱦᱟᱸ ᱟᱹᱨᱤᱪᱟᱹᱞᱤ, ᱞᱟᱹᱭ ᱞᱟᱠᱪᱟᱨ, ᱱᱤᱭᱚᱢ ᱱᱮᱢᱟᱪᱟᱨ, ᱚᱱᱟ ᱥᱚᱴᱷᱤᱠ ᱵᱷᱟᱵᱽᱛᱮ ᱵᱟᱝᱵᱚᱱ ᱢᱟᱱᱟᱣ ᱮᱫᱟ᱾ ᱚᱠᱚᱭ ᱩᱫᱩᱜ ᱥᱚᱫᱚᱨ ᱟᱵᱚᱱᱟ ᱥᱮ ᱚᱠᱚᱭ ᱥᱮᱬᱟ ᱟᱵᱚᱱᱟ ᱡᱮ ᱱᱚᱝᱠᱟ ᱥᱤᱥᱴᱮᱢ ᱫᱚ ᱛᱟᱲᱟᱢ ᱛᱟᱵᱚᱱ ᱯᱮ ᱥᱟᱱᱟᱢ ᱥᱟᱱᱛᱟᱲ ᱠᱚ, ᱱᱚᱝᱠᱟ ᱛᱮᱵᱚᱱ ᱛᱟᱲᱟᱢ ᱞᱮᱠᱷᱟᱱ ᱟᱵᱚᱣᱟᱜ ᱠᱳᱱᱳ ᱚᱥᱩᱵᱤᱫᱷᱟ ᱵᱟᱝ ᱦᱩᱭᱩᱜᱼᱟ, ᱵᱟᱝᱵᱚᱱ ᱦᱟᱞᱟ ᱰᱟᱞᱮᱜᱼᱟ, ᱥᱟᱱᱟᱢ ᱦᱚᱲ ᱡᱩᱢᱤᱫ ᱛᱮᱵᱚᱱ ᱛᱟᱦᱮᱱᱟ, ᱵᱷᱟᱞᱮ ᱠᱤᱪᱷᱩ ᱜᱮ ᱟᱵᱚᱣᱟᱜ ᱦᱩᱭᱩᱜ ᱛᱟᱵᱚᱱᱟ᱾ ᱚᱠᱚᱭ ᱩᱫᱩᱜ ᱥᱚᱫᱚᱨ ᱟᱵᱚᱱᱟ? ᱟᱵᱚ ᱜᱮ ᱚᱱᱠᱟ ᱞᱮᱠᱟ ᱵᱮᱱᱟᱣ ᱦᱩᱭᱩᱜ ᱛᱟᱵᱚᱱᱟ, ᱛᱚᱵᱮᱱᱟ ᱟᱵᱚᱣᱟᱜ ᱥᱟᱱᱟᱢ ᱠᱤᱪᱷᱩ ᱴᱷᱤᱠ ᱴᱷᱟᱠ ᱵᱷᱟᱵᱽᱛᱮ ᱦᱩᱭᱩᱜ ᱛᱟᱵᱚᱱᱟ᱾ ᱴᱷᱤᱠ ᱜᱮᱭᱟ, ᱛᱟᱦᱚᱞᱮ ᱛᱤᱱᱟᱹᱜ ᱵᱷᱤᱰᱤᱭᱳ ᱫᱚ ᱱᱤᱱᱟᱹᱜ ᱫᱷᱟᱹᱵᱤᱡ ᱛᱟᱦᱮᱸ ᱠᱟᱱᱟ᱾ ᱟᱫᱚ ᱠᱚᱢᱮᱱᱴ ᱛᱮ ᱞᱟᱹᱭ ᱛᱟᱵᱚᱱ ᱯᱮ ᱪᱮᱫ ᱞᱮᱠᱟᱱᱟᱜ ᱵᱷᱤᱰᱤᱭᱳ ᱟᱹᱜᱩ ᱞᱟᱹᱠᱛᱤ ᱠᱟᱱᱟ, ᱟᱨ ᱱᱚᱣᱟ ᱠᱚ ᱡᱟᱦᱟᱸ ᱠᱚᱧ ᱢᱮᱱ ᱠᱮᱫ ᱛᱟᱵᱚᱱᱟ ᱥᱟᱹᱦᱤ ᱠᱟᱱᱟ ᱥᱮ ᱜᱟᱞᱟᱛ ᱠᱟᱱᱟ ᱥᱮ ᱪᱮᱫ ᱞᱮᱠᱟ ᱪᱤᱠᱟᱹ ᱞᱮᱠᱷᱟᱱ ᱦᱩᱭᱩᱜᱼᱟ, ᱚᱱᱟ ᱠᱚ ᱠᱚᱢᱮᱱᱴ ᱛᱟᱵᱚᱱ ᱯᱮ ᱥᱟᱱᱟᱢ ᱦᱚᱲ ᱜᱮ᱾ ᱟᱨ ᱪᱮᱫ ᱞᱮᱠᱟᱱᱟᱜ ᱵᱷᱤᱰᱤᱭᱳ ᱟᱹᱜᱩ ᱞᱟᱹᱠᱛᱤ ᱠᱟᱱᱟ ᱚᱱᱟ ᱞᱟᱹᱭ ᱛᱟᱵᱚᱱ ᱯᱮ, ᱟᱨ ᱚᱱᱠᱟ ᱞᱮᱠᱟᱱᱟᱜ ᱵᱷᱤᱰᱤᱭᱳ ᱟᱹᱜᱩ ᱞᱮᱠᱷᱟᱱ ᱤᱧ ᱠᱩᱨᱩᱢᱩᱴᱩᱭ ᱛᱟᱵᱚᱱᱟ᱾ ᱴᱷᱤᱠ ᱜᱮᱭᱟ, ᱛᱟᱦᱚᱞᱮ ᱛᱤᱱᱟᱹᱜ ᱵᱷᱤᱰᱤᱭᱳ ᱫᱚ ᱱᱤᱱᱟᱹᱜ ᱫᱷᱟᱹᱵᱤᱡ ᱜᱮ ᱛᱟᱦᱮᱸ ᱠᱟᱱᱟ᱾ ᱟᱨ ᱠᱤᱪᱷᱩ ᱵᱷᱤᱰᱤᱭᱳ ᱵᱚᱱ ᱧᱟᱯᱟᱢᱟ᱾ ᱪᱚᱞᱚ ᱛᱟᱦᱚᱞᱮ ᱥᱟᱱᱟᱢ ᱠᱚ ᱴᱷᱮᱱ ᱥᱟᱨᱦᱟᱣ ᱜᱚᱰ ᱡᱚᱦᱟᱨ᱾